SP college ᱰᱩᱢᱠᱟ ᱨᱮᱱᱟᱜ ᱡᱟᱦᱟᱸ ᱵᱷᱤᱰᱤᱭᱳ ᱵᱷᱟᱭᱨᱟᱞ ᱮᱱᱟ, ᱤᱱᱟᱹ ᱵᱷᱤᱰᱤᱭᱳ ᱵᱷᱟᱭᱨᱟᱞ ᱨᱮᱱᱟᱜ ᱢᱤᱫᱴᱮᱱ ᱜᱮ ᱠᱟᱨᱚᱱ ᱠᱟᱱᱟ᱾ ᱧᱮᱞ ᱢᱮ, ᱨᱮᱜᱤᱝ ᱠᱤ ᱵᱟᱝ ᱦᱩᱭᱩᱜ ᱜᱮᱭᱟ? ᱨᱮᱜᱤᱝ ᱡᱷᱚᱛᱚ ᱡᱟᱭᱜᱟ ᱨᱮᱜᱮ ᱦᱩᱭᱩᱜ ᱜᱮᱭᱟ, ᱟᱨ ᱡᱷᱚᱛᱚ ᱡᱟᱭᱜᱟ ᱨᱮᱜᱮ ᱥᱤᱱᱤᱭᱟᱨ ᱠᱚ ᱡᱩᱱᱤᱭᱟᱨ ᱪᱮᱛᱟᱱ ᱨᱮ ᱨᱮᱜᱤᱝ ᱜᱮᱭᱟ ᱠᱚ, ᱵᱟᱴ ᱮᱢᱚᱱ ᱵᱷᱟᱵᱽᱛᱮ ᱨᱮᱜᱤᱝ ᱠᱟᱫᱟ ᱠᱚ, ᱚᱱᱟ ᱡᱟᱹᱥᱛᱤ ᱠᱟᱱᱟ, ᱚᱵᱷᱟᱨ ᱟᱠᱟᱱᱟ᱾ ᱟᱨ ᱚᱵᱷᱟᱨ ᱞᱮᱠᱷᱟᱱ ᱪᱤᱠᱟᱹᱜᱼᱟ ᱵᱟᱲᱟᱭᱟᱢ ᱛᱚ? ᱡᱚᱠᱷᱚᱱᱮᱢ ᱫᱟᱠᱟᱢ ᱡᱚᱢᱟ, ᱡᱩᱫᱤ ᱵᱮᱥᱤᱢ ᱡᱚᱢᱟ, ᱪᱤᱠᱟᱹᱜᱼᱟ? ᱚᱱᱟ ᱵᱚᱥ ᱦᱚᱡᱚᱢᱚᱜᱼᱟ, ᱵᱚᱥ ᱮᱥᱤᱰ ᱚᱢᱵᱚᱞᱚᱜᱼᱟᱢ, ᱜᱮᱥᱚᱜ ᱟᱢ, ᱟᱨ ᱜᱮᱥ ᱯᱚᱨ ᱪᱤᱠᱟᱹᱜ ᱟᱢ? ᱦᱚᱭ ᱵᱟᱧᱪᱟᱣ ᱫᱟᱲᱮᱭᱟᱜᱼᱟᱢ, ᱟᱨ ᱵᱟᱝ ᱦᱚᱭᱛᱳ ᱵᱟᱝ ᱵᱟᱧᱪᱟᱣ ᱫᱟᱲᱮᱭᱟᱜᱼᱟᱢ᱾ ᱱᱚᱝᱠᱟ ᱦᱚᱸ ᱦᱩᱭᱩᱜ ᱜᱮᱭᱟ᱾ ᱟᱨ ᱚᱱᱟ ᱫᱚ ᱡᱟᱹᱥᱛᱤ ᱠᱟᱱᱟ, ᱛᱚ ᱡᱟᱹᱥᱛᱤ ᱠᱟᱱ ᱠᱷᱟᱱ ᱪᱤᱠᱟᱹᱜᱼᱟ? ᱛᱚ ᱚᱱᱟ ᱫᱚ ᱵᱚᱫ ᱦᱚᱡᱚᱢ ᱥᱮᱫ ᱪᱟᱞᱟᱣ ᱟᱠᱟᱱᱟ᱾ ᱛᱚ ᱱᱤᱛᱚᱜ ᱱᱤᱝᱠᱟᱹᱱ ᱯᱚᱡᱤᱥᱚᱱ ᱨᱮ ᱡᱟᱦᱟᱸᱭ ᱠᱚᱜᱮ ᱫᱟᱞ ᱡᱚᱢ ᱠᱟᱫᱟ ᱠᱚ, ᱡᱟᱦᱟᱸᱭ ᱠᱚᱜᱮ ᱱᱤᱛᱚᱜ ᱵᱷᱤᱰᱤᱭᱳ ᱠᱟᱛᱮ ᱠᱚᱨᱟᱣ ᱟᱠᱟᱫ ᱛᱮᱜᱮ ᱟᱵᱚ ᱵᱟᱲᱟᱭ ᱠᱟᱫᱟ ᱵᱚ, ᱠᱤᱝᱵᱟ ᱱᱚᱰᱮ ᱨᱚᱡᱚᱱᱤ ᱢᱮᱢᱟᱜ ᱠᱚᱞᱮᱡᱽ ᱨᱮ ᱱᱚᱝᱠᱟᱱ ᱜᱷᱚᱴᱚᱱᱟ ᱜᱷᱚᱴᱟᱣ ᱟᱠᱟᱱᱟ, ᱡᱟᱦᱟᱸ ᱫᱚ ᱢᱟᱱᱟᱣ ᱵᱟᱛᱟᱣ ᱮᱠᱟᱞ ᱜᱮ ᱵᱟᱝ ᱜᱟᱱᱚᱜᱼᱟ᱾ ᱢᱟᱱᱮ ᱢᱟᱱᱟᱣ ᱵᱟᱛᱟᱣ ᱠᱚ ᱛᱤᱱᱟᱹᱜ ᱴᱟ, ᱢᱟᱱᱮ ᱢᱤᱫᱴᱤᱡ ᱞᱤᱢᱤᱴ ᱯᱚᱨᱡᱚᱱᱛᱚ ᱡᱩᱫᱤ ᱦᱩᱭ ᱠᱚᱜᱼᱟ, ᱚᱱᱟ ᱢᱟᱱᱟᱣ ᱵᱟᱛᱟᱣ ᱠᱟᱜᱼᱟ ᱠᱚ, ᱚᱱᱟ ᱞᱤᱢᱤᱴ ᱠᱷᱚᱱᱟᱜ ᱠᱨᱚᱥ ᱟᱠᱟᱫᱟᱭ, ᱞᱤᱢᱤᱴ ᱢᱟᱛᱨᱟ ᱚᱛᱤᱨᱤᱠᱛᱚ ᱚᱵᱷᱟᱨ ᱟᱠᱟᱱᱟ, ᱡᱟᱦᱟᱸᱭ ᱜᱮ ᱵᱟᱭ ᱢᱟᱱᱟᱣ ᱵᱟᱛᱟᱭᱟ᱾ ᱚᱲᱟᱜ ᱠᱷᱚᱱᱟᱜ ᱮᱸᱜᱟᱛ ᱟᱯᱟᱛ ᱜᱤᱫᱽᱨᱟᱹ ᱵᱷᱚᱨᱛᱤ ᱠᱚᱣᱟ ᱠᱚ, ᱡᱟᱛᱮ ᱜᱤᱫᱽᱨᱟᱹ ᱵᱷᱟᱹᱜᱤ ᱵᱷᱟᱵᱛᱮ ᱯᱟᱲᱦᱟᱜ ᱢᱟᱭ᱾ ᱨᱮᱜᱤᱝ ᱠᱤ ᱵᱟᱝ ᱦᱩᱭᱩᱜᱼᱟ ᱡᱷᱚᱛᱚ ᱡᱟᱭᱜᱟ ᱨᱮ? ᱡᱷᱚᱛᱚ ᱡᱟᱭᱜᱟ ᱨᱮᱜᱮ ᱨᱮᱜᱤᱝ ᱫᱚ ᱦᱩᱭᱩᱜ ᱜᱮᱭᱟ, ᱛᱚᱵᱮ ᱢᱤᱫᱴᱤᱡ ᱞᱤᱢᱤᱴ ᱛᱟᱦᱮᱸ ᱫᱚᱨᱠᱟᱨ᱾ ᱦᱮᱸ, ᱮᱸᱜᱟᱛ ᱟᱯᱟᱛ ᱦᱚᱸ ᱵᱤᱥᱮᱥ ᱠᱟᱛᱮ ᱵᱷᱚᱨᱛᱤ ᱠᱚᱣᱟ ᱠᱚ᱾ ᱧᱮᱞ ᱢᱮ, ᱟᱯᱮ ᱦᱚᱸ ᱵᱟᱲᱟᱭᱟᱹᱧ ᱨᱮᱜᱤᱝ ᱡᱚᱢ ᱠᱟᱫᱟ ᱯᱮ, ᱛᱚ ᱟᱯᱮ ᱚᱱᱠᱟ ᱨᱮᱜᱤᱝ ᱠᱚᱣᱟ ᱯᱮ, ᱚᱱᱠᱟ ᱡᱟᱦᱟᱸᱭ ᱠᱚᱜᱮ ᱨᱮᱜᱤᱝ ᱠᱚᱣᱟ ᱯᱮ, ᱱᱤᱛᱚᱜ ᱱᱚᱰᱮ ᱨᱤᱱ ᱡᱟᱦᱟᱸᱭ ᱡᱩᱱᱤᱭᱟᱨ ᱜᱤᱫᱽᱨᱟᱹ ᱠᱚ ᱱᱤᱛᱚᱜ ᱩᱫᱽᱫᱳᱜᱽ ᱦᱟᱛᱟᱣ ᱠᱟᱫᱟ ᱠᱚ, ᱵᱷᱟᱜᱮ ᱩᱫᱽᱫᱳᱜᱽ, ᱟᱨ ᱵᱷᱟᱜᱮ ᱩᱫᱽᱫᱳᱜᱽ ᱦᱟᱛᱟᱣ ᱠᱟᱛᱮ ᱠᱚ ᱥᱤᱱᱤᱭᱟᱨ ᱪᱮᱛᱟᱱ ᱨᱮ FIR ᱵᱚᱞᱚ, ᱡᱟᱦᱟᱸ ᱜᱮ ᱛᱷᱟᱱᱟ ᱠᱚᱨᱮ FIR ᱠᱟᱫᱟ ᱠᱚ ᱥᱮ ᱡᱟᱦᱟᱸ ᱜᱮ ᱡᱟᱱᱟᱣ ᱠᱟᱫᱟ ᱠᱚ, ᱡᱟᱦᱟᱸ ᱠᱟᱛᱮ ᱱᱤᱛᱚᱜ ᱟᱠᱚ ᱪᱮᱛᱟᱱ ᱨᱮ ᱱᱤᱛᱚᱜ ᱠᱮᱥ ᱮᱢ ᱠᱟᱫᱟ ᱠᱚ, ᱚᱱᱟᱜᱮ ᱱᱤᱛᱚᱜ ᱡᱚᱛᱚ ᱠᱷᱚᱱ ᱵᱷᱟᱜᱮ ᱜᱮᱭᱟ᱾ ᱟᱯᱮ ᱵᱟᱲᱟᱭᱟᱯᱮ, ᱚᱱᱟ ᱠᱚᱞᱮᱡᱽ ᱨᱮᱜᱮ ᱟᱹᱰᱤ ᱫᱤᱱ ᱢᱟᱲᱟᱝ, ᱵᱮᱥᱤ ᱱᱤᱭᱟᱹ ᱥᱮᱨᱢᱟ ᱜᱮ ᱢᱚᱱᱮ ᱦᱩᱭᱩᱜ ᱠᱟᱱᱟ, ᱥᱟᱭᱮᱫ ᱥᱮ ᱦᱟᱱᱟ ᱥᱮᱨᱢᱟ 2021 ᱥᱟᱞ ᱨᱮ ᱨᱚᱡᱚᱱᱤ ᱢᱮᱢᱟᱜ ᱢᱤᱫᱴᱮᱱ ᱵᱷᱤᱰᱤᱭᱳ ᱵᱷᱟᱭᱨᱟᱞ ᱞᱮᱱᱟ᱾ ᱱᱚᱰᱮ ᱨᱚᱡᱚᱱᱤ ᱢᱮᱢ ᱞᱟᱹᱭ ᱞᱮᱜᱼᱟᱭ ᱡᱮ ᱚᱱᱩᱥᱴᱷᱟᱱ ᱠᱚᱨᱮ ᱡᱚᱠᱷᱚᱱ ᱦᱩᱭᱩᱜ ᱜᱮᱭᱟ, ᱱᱚᱰᱮ ᱡᱚᱠᱷᱚᱱ ᱥᱟᱱᱛᱟᱞᱤ ᱯᱨᱳᱜᱨᱟᱢ ᱥᱮ ᱥᱟᱱᱛᱟᱞᱤ ᱢᱟᱜ ᱢᱚᱬᱮ ᱥᱮ ᱡᱟᱦᱟᱱᱟᱜ ᱜᱮ ᱦᱩᱭᱩᱜ ᱜᱮᱭᱟ, ᱛᱚᱠᱷᱚᱱ ᱨᱚᱡᱚᱱᱤ ᱢᱮᱢᱮ ᱞᱟᱹᱭ ᱞᱮᱜᱼᱟᱭ ᱱᱚᱰᱮ ᱨᱤᱱ ᱡᱟᱦᱟᱸᱭ ᱠᱚ ᱥᱤᱱᱤᱭᱚᱨ ᱠᱚ ᱠᱤᱝᱵᱟ ᱱᱚᱰᱮ ᱨᱤᱱ ᱡᱟᱦᱟᱸᱭ ᱠᱚ ᱚᱠᱚᱭ ᱵᱟᱹᱲᱤᱡ ᱠᱚ ᱠᱟᱹᱢᱤᱭᱟᱠᱚ, ᱱᱩᱠᱩ ᱱᱚᱰᱮ ᱨᱤᱱ ᱤᱭᱩᱱᱤᱭᱚᱱ ᱥᱮ ᱱᱚᱰᱮ ᱨᱤᱱ ᱥᱴᱩᱰᱮᱱᱴ ᱥᱮ ᱱᱚᱰᱮ ᱨᱤᱱ ᱡᱟᱦᱟᱸᱭ ᱦᱚᱲ ᱜᱮ, ᱛᱚ ᱚᱱᱟ ᱵᱟᱨᱮᱛᱮ ᱞᱟᱹᱭ ᱞᱮᱜᱼᱟᱭ ᱡᱮ ᱱᱚᱰᱮ ᱢᱟᱱᱮ ᱠᱩᱲᱤ ᱜᱤᱫᱽᱨᱟᱹ ᱠᱚ ᱠᱚᱲᱟ ᱜᱤᱫᱽᱨᱟᱹ ᱠᱚ ᱠᱟᱡᱟᱨ ᱥᱮᱫ ᱤᱫᱤ ᱠᱚᱣᱟ ᱠᱚ, ᱡᱳᱨ ᱡᱚᱵᱚᱥᱛᱤ ᱠᱟᱛᱮ ᱦᱚᱸ ᱤᱫᱤ ᱠᱚᱣᱟ ᱠᱚ᱾ ᱱᱚᱣᱟ ᱵᱟᱨᱮᱛᱮ ᱨᱚᱡᱚᱱᱤ ᱢᱮᱢ ᱯᱷᱟᱥᱴ ᱩᱫᱽᱫᱳᱜᱽ ᱞᱮᱫᱟᱭ ᱥᱮ ᱟᱱᱫᱳᱞᱚᱱ ᱞᱮᱫᱟᱭ᱾ ᱱᱚᱣᱟ ᱵᱟᱨᱮᱛᱮ ᱩᱱ ᱥᱚᱢᱚᱭ ᱱᱚᱰᱮ ᱨᱮᱱ ᱥᱤᱱᱤᱭᱟᱨ ᱫᱟᱫᱟ ᱠᱚ ᱠᱤᱝᱵᱟ ᱡᱩᱱᱤᱭᱟᱨ ᱫᱟᱫᱟ ᱠᱚ ᱟᱹᱰᱤ ᱟᱭᱢᱟ ᱦᱚᱲ ᱜᱮ ᱟᱱᱫᱳᱞᱚᱱ ᱞᱮᱫᱼᱟ ᱠᱚ, ᱚᱱᱟ ᱠᱷᱤᱞᱟᱯ ᱨᱮ ᱵᱤᱫᱽᱨᱳᱦᱚ ᱞᱮᱫᱼᱟ ᱠᱚ᱾ ᱟᱨ ᱱᱤᱛᱚᱜ ᱛᱚᱵᱮ ᱪᱮᱫᱟᱜ ᱚᱱᱟ ᱠᱷᱤᱞᱟᱯ ᱨᱮ ᱵᱤᱫᱽᱨᱳᱦᱚ ᱵᱟᱠᱚ ᱠᱚᱨᱟᱣ ᱮᱫᱟ ᱠᱚ, ᱥᱮ ᱱᱚᱣᱟ ᱠᱷᱤᱞᱟᱯ ᱨᱮ ᱪᱮᱫᱟᱜ ᱚᱱᱟ ᱠᱟᱛᱷᱟ ᱵᱟᱠᱚ ᱨᱟᱠᱟᱵᱮᱫᱼᱟ ᱠᱚ? ᱱᱤᱛᱚᱜ ᱟᱠᱚ ᱪᱮᱫᱟᱜ ᱢᱟᱱᱮ ᱪᱩᱯᱤ ᱜᱩᱴᱤ ᱠᱟᱛᱮ ᱚᱲᱟᱜ ᱨᱮ ᱫᱩᱲᱩᱵ ᱟᱠᱟᱱᱟ ᱠᱚ? ᱛᱚ ᱱᱤᱛᱚᱜ ᱟᱠᱚ ᱦᱚᱸ ᱤᱡᱟᱹᱭ ᱛᱟᱠᱚ᱾ ᱟᱨ ᱧᱮᱞ ᱢᱮ, ᱩᱱ ᱥᱚᱢᱚᱭ ᱨᱚᱡᱚᱱᱤ ᱢᱮᱢ ᱡᱚᱠᱷᱚᱱ ᱱᱚᱣᱟ ᱠᱟᱛᱷᱟ ᱨᱟᱠᱟᱵ ᱞᱮᱫᱼᱟ, ᱛᱚᱠᱷᱚᱱ ᱩᱰᱩᱠ ᱫᱟᱲᱮᱭᱟᱫᱟ ᱠᱚ, ᱛᱚᱠᱷᱚᱱ ᱥᱟᱯᱳᱨᱴ, ᱢᱟᱱᱮ ᱛᱚᱠᱷᱚᱱ ᱥᱟᱯᱳᱨᱴ ᱞᱟᱹᱜᱤᱫ ᱦᱚᱲ ᱩᱰᱩᱠ ᱮᱱᱟ ᱠᱚ᱾ ᱟᱨ ᱱᱤᱛᱚᱜ ᱫᱚ ᱚᱠᱟᱭᱮᱱᱟ ᱠᱚ? ᱱᱤᱛᱚᱜ ᱱᱚᱝᱠᱟᱱ ᱢᱟᱱᱮ ᱜᱤᱫᱽᱨᱟᱹ ᱠᱚ ᱫᱟᱞ ᱦᱚᱪᱚᱭᱮᱱᱟ ᱠᱚ, ᱱᱤᱛᱚᱜ ᱫᱚ ᱚᱠᱟᱭᱮᱱᱟ ᱠᱚ? ᱥᱟᱞᱟ ᱠᱚᱲᱟᱜ ᱠᱟᱱᱟ ᱯᱮᱭᱟ, ᱜᱤᱫᱽᱨᱟᱹ ᱫᱟᱞᱮᱫ ᱠᱚᱣᱟ ᱯᱮ᱾ ᱟᱯᱮ ᱡᱩᱫᱤ ᱧᱟᱢ ᱠᱟᱯᱮ ᱥᱮ, ᱪᱮᱫ ᱤᱧ ᱪᱤᱠᱟᱹ ᱠᱟᱯᱮᱭᱟ ᱡᱮ ᱯᱩᱨᱟᱹ ᱢᱟᱱᱮ ᱟᱯᱮ ᱢᱟ ᱮᱢᱱᱤ ᱛᱮ ᱫᱟᱞ ᱠᱟᱫᱟ, ᱡᱟᱞ ᱡᱚᱢ ᱠᱟᱫᱟ ᱯᱮ, ᱚᱱᱟ ᱵᱟᱨᱮ ᱛᱮᱢᱟ ᱠᱮᱥ ᱪᱮᱫ ᱤᱧ ᱞᱟᱹᱭᱟ, ᱠᱮᱥ ᱢᱟ ᱚᱞᱨᱮᱰᱤ ᱦᱚᱭᱛᱳ ᱮᱢ ᱠᱟᱜ ᱯᱮ ᱜᱮᱭᱟ ᱠᱚ᱾ ᱟᱨ ᱢᱟᱱᱮ ᱤᱭᱩᱱᱤᱭᱚᱱ ᱵᱚᱞᱚ, ᱯᱟᱨᱴᱤ ᱵᱚᱞᱚ, ᱟᱨ ᱡᱟᱦᱟᱱᱟᱜ ᱛᱷᱨᱩ ᱵᱚᱞᱚ, ᱚᱱᱟ ᱵᱟᱨᱮᱛᱮ ᱠᱮᱥ ᱦᱚᱭᱛᱳ ᱮᱢ ᱟᱠᱟᱫ ᱠᱚᱣᱟ ᱯᱮ, ᱢᱟᱱᱮ ᱧᱟᱢ ᱟᱠᱟᱫ ᱜᱮᱭᱟ ᱯᱮ᱾ ᱛᱚ ᱟᱯᱮᱭᱟᱜ ᱞᱟᱭᱤᱯᱷ ᱢᱟ ᱵᱩᱡᱽ ᱫᱟᱲᱮᱭᱟᱜ ᱠᱟᱱᱟ ᱯᱮ ᱚᱠᱟᱨᱮ ᱪᱟᱞᱟᱜ ᱠᱟᱱᱟ᱾ ᱛᱚ ᱟᱯᱮ ᱦᱚᱸ ᱱᱚᱝᱠᱟ ᱡᱟᱦᱟᱸᱭ ᱡᱟᱦᱟᱸᱭ ᱜᱮ ᱥᱤᱱᱤᱭᱚᱨ ᱠᱚ ᱢᱮᱱᱟᱜ ᱯᱮᱭᱟ ᱱᱤᱛᱚᱜ, ᱟᱯᱮ ᱡᱩᱫᱤ ᱱᱚᱝᱠᱟ ᱡᱩᱱᱤᱭᱟᱨ ᱪᱮᱛᱟᱱ ᱨᱮ ᱱᱚᱝᱠᱟ ᱠᱚᱨᱟᱭᱟᱯᱮ, ᱟᱯᱮᱭᱟᱜ ᱪᱮᱛᱟᱱ ᱨᱮᱦᱚᱸ ᱵᱮᱰ ᱮᱯᱷᱮᱠᱴ ᱫᱚ ᱯᱟᱲᱟᱜ ᱜᱮᱭᱟ ᱟᱨ ᱱᱩᱨᱩᱜ ᱜᱮᱭᱟ᱾ ᱟᱢ ᱟᱞᱚᱢ ᱵᱷᱟᱵᱟᱭᱟ ᱡᱮ ᱤᱧ ᱜᱮ ᱥᱮᱨ ᱠᱟᱹᱱᱩᱱ᱾ ᱥᱮᱨ ᱫᱚ ᱧᱮᱞ ᱢᱮ, ᱚᱱᱠᱟ ᱛᱤᱥ ᱦᱚᱸ ᱟᱞᱚᱢ ᱵᱷᱟᱵᱟᱭᱟ᱾ ᱟᱨ ᱥᱮᱨ ᱡᱩᱫᱤ ᱵᱷᱟᱵᱟ ᱠᱟᱫᱟᱢ, ᱚᱱᱟ ᱫᱚ ᱞᱚ ᱵᱟ ᱠᱟᱹᱱᱩᱱ ᱥᱮᱫ ᱪᱟᱞᱟᱜᱼᱟ, ᱟᱨ ᱠᱟᱹᱱᱩᱱ ᱥᱮᱫ ᱪᱟᱞᱟᱣ ᱞᱮᱠᱷᱟᱱ ᱜᱮ ᱵᱟᱲᱟᱭᱟᱢ ᱛᱚ ᱟᱢᱟᱜ ᱪᱮᱛᱟᱱ ᱨᱮ ᱵᱮᱰ ᱮᱯᱷᱮᱠᱴ ᱯᱟᱲᱟᱜᱼᱟ᱾ ᱛᱚ ᱯᱟᱲᱟᱜᱼᱟ, ᱚᱠᱚᱭ ᱦᱚᱸ ᱵᱟᱭ ᱟᱢ ᱫᱚ ᱟᱴᱠᱟᱣ ᱫᱟᱲᱮᱭᱟᱢᱟᱭ᱾ ᱛᱚ ᱚᱱᱟ ᱠᱷᱟᱹᱛᱤᱨ ᱛᱮᱧ ᱞᱟᱹᱭ ᱟᱯᱮᱭᱟ ᱠᱟᱱᱟ, ᱡᱟᱦᱟᱸᱭ ᱠᱚ ᱟᱯᱮ ᱤᱱᱠᱩ ᱨᱤᱞᱮᱴᱮᱰ ᱥᱮ ᱤᱱᱠᱩ ᱨᱤᱞᱮᱴᱮᱰ ᱢᱟᱱᱮ ᱠᱚᱨᱢᱚ ᱠᱟᱱᱰᱚ ᱠᱚ ᱠᱚᱨᱟᱣ ᱫᱟᱯᱮ, ᱟᱯᱮ ᱤᱱᱟᱹ ᱠᱚ ᱮᱵᱷᱚᱭᱮᱰ ᱠᱟᱛᱮ ᱛᱟᱦᱮᱱ ᱯᱮ᱾ ᱧᱮᱞ ᱯᱮ, ᱱᱤᱛᱚᱜ ᱟᱢ ᱡᱟᱦᱟᱸᱭ ᱠᱚᱲᱟ ᱴᱤᱡ ᱮᱢ ᱫᱟᱞ ᱠᱮᱫᱮᱭᱟ ᱥᱮ ᱛᱚᱞ ᱠᱮᱫᱮᱭᱟᱢ, ᱡᱟᱦᱟᱸ ᱠᱟᱛᱮ ᱟᱢ ᱱᱟᱝᱜᱟ ᱠᱟᱛᱮᱢ ᱫᱟᱞ ᱠᱮᱫᱮᱭᱟ ᱥᱮ ᱦᱚᱨᱚᱜ ᱠᱟᱛᱮᱢ ᱫᱟᱞ ᱠᱮᱫᱮᱭᱟ, ᱚᱱᱟ ᱫᱚ ᱥᱮᱬᱟ ᱠᱟᱛᱷᱟ ᱫᱚ ᱵᱟᱝ ᱠᱟᱱᱟ᱾ ᱱᱤᱛᱚᱜ ᱡᱩᱫᱤ ᱟᱢ ᱥᱳᱥᱟᱭᱴᱤ ᱥᱮᱫ ᱮᱢ ᱧᱮᱞᱟ, ᱱᱤᱛᱚᱜ ᱟᱢ ᱦᱚᱸ ᱢᱤᱫᱴᱮᱱ ᱥᱟᱱᱛᱟᱲ ᱠᱚᱲᱟ ᱠᱟᱱᱟᱢ, ᱩᱱᱤ ᱦᱚᱸ ᱢᱤᱫᱴᱮᱱ ᱥᱟᱱᱛᱟᱲ ᱠᱚᱲᱟ ᱜᱮ ᱜᱤᱫᱽᱨᱟᱹ ᱠᱟᱱᱟᱭ᱾ ᱠᱤᱝᱵᱟ ᱟᱢ ᱡᱩᱫᱤ ᱥᱟᱱᱛᱟᱲ ᱠᱚᱲᱟ ᱵᱟᱫ ᱠᱟᱛᱮ ᱦᱚᱸ ᱱᱚᱣᱟ ᱥᱟᱞᱟᱜ ᱡᱩᱫᱤ ᱮᱴᱟᱜ ᱠᱟᱥᱴ ᱨᱮᱱ ᱠᱚᱲᱟ ᱦᱚᱸ ᱡᱩᱫᱤ ᱛᱟᱦᱮᱱᱟᱠᱚ, ᱟᱢ ᱚᱱᱟ ᱵᱷᱟᱵᱟ ᱦᱩᱭᱩᱜ ᱛᱟᱢᱟ᱾ ᱟᱨ ᱟᱢ ᱡᱩᱫᱤ ᱵᱤᱥᱮᱥ ᱠᱟᱛᱮ ᱡᱩᱫᱤ ᱟᱢ ᱥᱟᱱᱛᱟᱲᱤ ᱟᱵᱚ ᱠᱟᱥᱴ ᱨᱤᱱᱤᱡ ᱠᱚᱲᱟ ᱜᱮ ᱠᱟᱱ ᱠᱷᱟᱱᱮᱢ, ᱟᱢ ᱵᱷᱟᱵᱟ ᱦᱩᱭᱩᱜ ᱛᱟᱢᱟ, ᱥᱟᱞᱟ ᱤᱧ ᱢᱤᱫᱴᱮᱱ ᱥᱟᱱᱛᱟᱲ ᱦᱚᱯᱚᱱ ᱠᱟᱹᱱᱟᱹᱧ ᱟᱨ ᱢᱤᱫᱴᱮᱱ ᱥᱟᱱᱛᱟᱲ ᱦᱚᱯᱚᱱ ᱪᱮᱛᱟᱱ ᱨᱮ ᱚᱱᱠᱟ ᱱᱟᱦᱟᱪᱟᱨ ᱥᱮ ᱱᱚᱝᱠᱟ ᱚᱛᱛᱟᱪᱟᱨ ᱩᱱᱟᱹᱜᱴᱟ ᱢᱟᱱᱮ ᱱᱤᱨᱢᱚᱢ ᱫᱚ ᱚᱛᱛᱟᱪᱟᱨ ᱫᱚ ᱵᱟᱝ ᱵᱷᱟᱜᱮᱭᱟ᱾ ᱚᱛᱛᱟᱪᱟᱨ ᱠᱚᱨᱟᱢ ᱮᱢᱱᱤ ᱨᱮᱜᱤᱝ, ᱡᱟᱥᱴ ᱨᱮᱜᱤᱝ ᱠᱤ ᱚᱠᱟᱨᱮ ᱵᱟᱝ ᱦᱩᱭᱩᱜ ᱜᱮᱭᱟ? ᱡᱷᱚᱛᱚ ᱡᱟᱭᱜᱟ ᱨᱮᱜᱮ ᱨᱮᱜᱤᱝ ᱫᱚ ᱦᱩᱭᱩᱜ ᱜᱮᱭᱟ, ᱥᱠᱩᱞ ᱨᱮᱦᱚᱸ ᱨᱮᱜᱤᱝ ᱦᱩᱭᱩᱜ ᱜᱮᱭᱟ, ᱠᱚᱞᱮᱡᱽ ᱨᱮᱦᱚᱸ ᱦᱩᱭᱩᱜ ᱜᱮᱭᱟ, ᱤᱭᱩᱱᱤᱵᱷᱟᱨᱥᱤᱴᱤ ᱨᱮ ᱦᱩᱭᱩᱜ ᱜᱮᱭᱟ, ᱟᱹᱰᱤ ᱟᱭᱢᱟ ᱡᱟᱭᱜᱟ ᱨᱮᱜᱮ ᱦᱩᱭᱩᱜ ᱜᱮᱭᱟ᱾ ᱛᱚᱵᱮ ᱚᱱᱟ ᱫᱚ ᱢᱟᱛᱨᱟᱛᱤᱨᱤᱠᱛᱚ ᱥᱮ ᱚᱛᱤᱨᱤᱠᱛᱚ ᱞᱮᱠᱷᱟᱱᱮ ᱵᱟᱰᱟᱭ ᱜᱮᱭᱟᱢ ᱛᱚ, ᱚᱛᱤᱨᱤᱠᱛᱚ ᱞᱮᱠᱷᱟᱱᱮ ᱵᱚᱫ ᱦᱚᱡᱚᱢ ᱞᱮᱠᱷᱟᱱᱮ ᱢᱟᱢᱟ ᱚᱲᱟᱜ ᱨᱮᱱᱟᱜ ᱫᱟᱠᱟ ᱡᱚᱢ ᱦᱚᱪᱚ ᱢᱮᱭᱟ ᱠᱚ, ᱟᱨ ᱟᱢᱟᱜ ᱧᱩᱛᱩᱢ ᱨᱮ ᱠᱮᱥ ᱦᱚᱸ ᱪᱟᱞᱟᱜᱼᱟ᱾ ᱱᱤᱛᱚᱜ ᱫᱚ ᱟᱢ 18 ᱵᱚᱪᱷᱚᱨ ᱠᱷᱚᱱᱟᱜ ᱫᱚ ᱥᱮᱬᱟ ᱟᱠᱟᱱᱟᱢ, ᱟᱢᱟᱜ ᱵᱩᱡᱷᱟᱹᱣ ᱨᱮᱱᱟᱜ ᱠᱷᱚᱢᱚᱛᱟ ᱦᱮᱡ ᱟᱠᱟᱱᱟ, ᱟᱢ ᱱᱟᱵᱟᱞᱚᱠ ᱠᱷᱚᱱᱟᱜ ᱥᱟᱵᱟᱞᱚᱠ ᱠᱟᱱᱟᱢ᱾ ᱱᱤᱛᱚᱜ ᱫᱚ ᱟᱢ ᱪᱮᱫ ᱦᱚᱸ ᱵᱟᱝ ᱵᱟᱲᱟᱭᱟᱢ, ᱱᱚᱝᱠᱟ ᱫᱚ ᱵᱟᱝ᱾ ᱟᱢ ᱡᱩᱫᱤ ᱧᱮᱞ ᱢᱮ, ᱟᱢ ᱡᱩᱫᱤ ᱧᱩ ᱠᱟᱛᱮ ᱦᱩᱸᱥ ᱵᱟᱝ ᱛᱟᱦᱮᱱ ᱛᱟᱢᱟ, ᱟᱢ ᱤᱱᱠᱟᱹᱱ ᱠᱟᱹᱢᱤ ᱪᱮᱫᱟᱜ ᱮᱢ ᱠᱚᱨᱟᱣᱟ? ᱤᱱᱠᱟᱹᱱ ᱠᱟᱹᱢᱤ ᱠᱷᱚᱱᱟᱜ ᱟᱢ ᱫᱚ ᱥᱟᱺᱜᱤᱧ ᱨᱮ ᱛᱟᱦᱮᱱ ᱢᱮ᱾ ᱟᱢ ᱤᱱᱠᱟᱹᱱ ᱠᱟᱹᱢᱤ ᱠᱚᱨᱟᱣ ᱞᱮᱠᱷᱟᱱ ᱜᱮ ᱟᱢ ᱫᱚ ᱡᱟᱦᱟᱸ ᱨᱮᱜᱮ ᱧᱟᱢ ᱢᱮᱭᱟ ᱠᱚ, ᱡᱟᱦᱟᱸᱭ ᱜᱮ ᱥᱤᱱᱤᱭᱟᱨ ᱱᱚᱝᱠᱟ ᱠᱟᱹᱢᱤ ᱠᱚᱨᱟᱣ ᱫᱟᱯᱮ, ᱟᱯᱮ ᱡᱟᱦᱟᱸ ᱨᱮᱜᱮ ᱧᱟᱢ ᱯᱮᱭᱟ ᱠᱚ, ᱟᱯᱮ ᱫᱚ ᱢᱟᱱᱮ ᱟᱹᱛᱩ ᱦᱚᱲ ᱵᱚᱞᱚ, ᱡᱟᱦᱟᱸᱭ ᱦᱚᱲ ᱪᱮᱛᱟᱱ ᱨᱮ ᱱᱚᱝᱠᱟ ᱠᱟᱹᱢᱤ ᱠᱚᱨᱟᱣ ᱫᱟᱯᱮ, ᱱᱩᱠᱩ ᱦᱚᱲ ᱦᱚᱸ ᱵᱚᱞᱚ ᱥᱮ ᱟᱯᱮ ᱨᱮᱱ ᱮᱸᱜᱟᱛ ᱟᱯᱟᱛ ᱦᱚᱸ ᱟᱯᱮ ᱫᱚ ᱞᱟᱹᱭ ᱟᱯᱮᱭᱟ ᱠᱚ, ᱱᱩᱠᱩ ᱜᱤᱫᱽᱨᱟᱹ ᱫᱚ ᱵᱟᱠᱚ ᱵᱷᱟᱜᱮᱭᱟ ᱠᱚ᱾ ᱟᱯᱮ ᱟᱢ ᱵᱟᱵᱟ ᱛᱟᱠᱚ ᱦᱟᱜ ᱢᱚᱱᱮ ᱨᱮ ᱢᱤᱫᱴᱮᱱ ᱟᱥᱟ ᱛᱟᱦᱮᱱᱟ ᱡᱮ ᱥᱟᱞᱟ ᱜᱤᱫᱽᱨᱟᱹ ᱱᱚᱰᱮ ᱵᱷᱚᱨᱛᱤ ᱠᱟᱫᱮᱭᱟᱹᱧ ᱥᱮ ᱱᱚᱰᱮ ᱚᱞᱚᱜ ᱯᱟᱲᱦᱟᱜ ᱠᱟᱱᱟᱭ, ᱵᱷᱟᱹᱜᱤ ᱵᱷᱟᱵᱛᱮ ᱦᱚᱭᱛᱳ ᱠᱟᱞᱪᱟᱨ ᱠᱚ, ᱵᱷᱟᱹᱜᱤ ᱵᱷᱟᱵᱛᱮ ᱦᱚᱭᱛᱳ ᱱᱤᱭᱚᱢ ᱠᱟᱹᱱᱩᱱ, ᱠᱤᱝᱵᱟ ᱵᱷᱟᱹᱜᱤ ᱵᱷᱟᱵᱛᱮ ᱢᱤᱫᱴᱮᱱ ᱢᱟᱱᱮ ᱮᱰᱩᱠᱮᱥᱚᱱ ᱦᱟᱛᱟᱣ ᱠᱟᱛᱮ ᱱᱚᱞᱮᱡᱽ ᱧᱟᱢ ᱠᱟᱛᱮ ᱵᱷᱟᱹᱜᱤ ᱵᱷᱟᱵᱛᱮ ᱥᱤᱠᱠᱷᱤᱛᱚᱜᱼᱟᱭ᱾ ᱵᱟᱴ ᱟᱯᱮ ᱪᱮᱫ ᱪᱤᱠᱟᱹᱭ ᱫᱟᱯᱮ? ᱟᱯᱮ ᱚᱱᱟ ᱵᱚᱫᱚᱞ ᱛᱮ ᱪᱤᱠᱟᱹᱭ ᱫᱟᱯᱮ? ᱦᱳᱥᱴᱮᱞ ᱨᱮ ᱛᱟᱦᱮᱸ ᱠᱟᱛᱮ ᱦᱟᱺᱰᱤ ᱯᱟᱹᱣᱨᱟᱹ ᱮᱢᱟᱜ ᱠᱟᱱᱟ ᱯᱮ ᱟᱨ ᱯᱨᱳᱜᱨᱟᱢ ᱠᱚ ᱢᱟ ᱫᱟᱬᱟᱱ ᱠᱟᱱ ᱜᱮᱭᱟ ᱯᱮ, ᱚᱠᱚᱭ ᱫᱚ ᱵᱟᱲᱟᱭᱟᱭ᱾ ᱛᱚᱵᱮ ᱤᱱᱠᱟᱹᱱ ᱥᱤᱪᱩᱭᱮᱥᱚᱱ ᱨᱮᱫᱚ ᱪᱮᱫᱟᱜ ᱛᱳᱭᱨᱤᱭ ᱫᱟᱯᱮ? ᱤᱱᱠᱟᱹᱱ ᱥᱤᱪᱩᱭᱮᱥᱚᱱ ᱫᱚ ᱟᱞᱚᱯᱮ ᱛᱳᱭᱨᱤᱭᱟ᱾ ᱧᱮᱞ ᱯᱮ, ᱟᱯᱮ ᱡᱟᱦᱟᱸ ᱨᱮᱜᱮ ᱛᱟᱦᱮᱱ, ᱢᱟᱱᱮ ᱢᱮᱥ ᱨᱮ ᱛᱟᱦᱮᱱ, ᱦᱳᱥᱴᱮᱞ ᱨᱮ ᱛᱟᱦᱮᱱ, ᱟᱯᱮ ᱡᱟᱦᱟᱸ ᱨᱮᱜᱮ ᱛᱟᱦᱮᱱ, ᱟᱯᱮ ᱤᱱᱠᱟᱹᱱ ᱥᱤᱪᱩᱭᱮᱥᱚᱱ ᱫᱚ ᱟᱞᱚᱯᱮ ᱛᱮᱭᱟᱨᱟ᱾ ᱟᱯᱮ ᱤᱱᱠᱟᱹᱱ ᱥᱤᱪᱩᱭᱮᱥᱚᱱ ᱱᱤᱡᱮ ᱛᱮᱜᱮ ᱠᱷᱟᱨᱟᱯᱮᱜᱼᱟ ᱯᱮ, ᱟᱨ ᱱᱤᱡᱮ ᱛᱮ ᱠᱷᱟᱨᱟᱯ ᱠᱷᱟᱹᱛᱤᱨ ᱛᱮ ᱱᱤᱛᱚᱜ ᱟᱯᱮᱭᱟᱜ ᱧᱩᱛᱩᱢ ᱛᱮ ᱵᱮᱰ ᱤᱡᱳ ᱨᱟᱠᱟᱵ ᱠᱟᱱᱟ᱾